ᱡᱟᱛᱮ ᱡᱟᱦᱟᱸᱭ ᱜᱮ ᱫᱟᱞ ᱨᱟᱹᱯᱩᱫ ᱠᱮᱫ ᱢᱮ, ᱟᱫᱚ ᱵᱟᱹᱵᱩ ᱢᱚᱦᱞᱚᱢ ᱫᱚ ᱟᱢ ᱛᱮᱜᱮ ᱠᱤᱨᱤᱧ ᱠᱟᱛᱮ ᱞᱟᱜᱟᱣ ᱡᱚᱱᱚᱜ ᱢᱮ᱾ ᱟᱵᱤᱱᱟᱜ ᱯᱚᱨᱤᱪᱚᱭ ᱠᱟᱹᱴᱤᱡ ᱠᱷᱟᱴᱚ ᱢᱟᱪᱷᱟ ᱛᱮᱵᱮᱱ ᱞᱟᱹᱭ ᱥᱚᱫᱚᱨ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱵᱨᱤᱦᱚᱥᱯᱚᱛᱤ ᱦᱟᱸᱥᱫᱟ, ᱟᱹᱛᱩ ᱫᱚ ᱢᱳᱨ ᱡᱚᱝᱜᱚᱞᱯᱩᱨ, ᱟᱨ ᱵᱟᱵᱟ ᱧᱩᱛᱩᱢ ᱫᱚ ᱩᱫᱚᱭ ᱦᱟᱸᱥᱫᱟ᱾ ᱟᱪᱪᱷᱟ ᱜᱚᱢᱠᱮ, ᱡᱚᱦᱟᱨ ᱜᱮ᱾ ᱛᱤᱦᱤᱧ ᱡᱟᱦᱟᱸ ᱱᱚᱜᱼᱚᱭ ᱦᱩᱲᱟᱹ ᱵᱞᱚᱠ ᱨᱮᱯᱮ ᱥᱚᱦᱚᱨ ᱥᱮᱴᱮᱨ ᱟᱠᱟᱱ ᱢᱳᱨ ᱡᱚᱝᱜᱚᱞᱯᱩᱨ ᱟᱹᱛᱩ 16 ᱟᱱᱟ ᱦᱚᱲ, ᱛᱚ ᱱᱚᱰᱮ ᱛᱤᱦᱤᱧ ᱵᱤᱰᱤᱳ ᱟᱯᱮ 9/11/2021 ᱛᱤᱦᱤᱧ ᱟᱯᱮ ᱯᱮ ᱥᱚᱦᱚᱨ ᱥᱮᱴᱮᱨ ᱟᱠᱟᱱᱟ᱾ ᱛᱚ ᱚᱱᱠᱟ ᱞᱮᱠᱟᱛᱮ ᱱᱚᱰᱮ ᱵᱤᱰᱤᱳ ᱥᱟᱦᱮᱵᱽ ᱟᱯᱮ ᱪᱮᱫ ᱥᱚᱢᱟᱫᱷᱟᱱ ᱮᱢᱟᱜ ᱯᱮᱭᱟ, ᱟᱨ ᱡᱟᱦᱟᱸ ᱞᱮᱠᱟᱛᱮ ᱟᱞᱮ ᱞᱮ ᱧᱮᱞ ᱟᱠᱟᱫ ᱡᱮ ᱟᱯᱮ ᱯᱮ ᱫᱤᱥᱚᱢ ᱵᱟᱲ ᱟᱠᱟᱱᱟ, ᱱᱚᱣᱟ ᱨᱮ ᱪᱮᱫ ᱯᱷᱚᱭᱥᱚᱞᱟ ᱦᱩᱭᱱᱟ, ᱪᱮᱫ ᱵᱤᱪᱟᱹᱨ ᱦᱩᱭᱱᱟ, ᱟᱵᱮᱱ ᱠᱷᱟᱴᱚ ᱢᱟᱪᱷᱟ ᱛᱮᱵᱮᱱ ᱞᱟᱹᱭ ᱥᱚᱫᱚᱨᱟ᱾ ᱛᱤᱦᱤᱧ ᱱᱚᱣᱟ ᱦᱩᱲᱟᱹ ᱵᱞᱚᱠ ᱨᱮᱱᱟᱜ ᱵᱤᱰᱤᱳ ᱚᱯᱷᱤᱥ ᱨᱮ ᱵᱤᱰᱤᱳ ᱦᱚᱦᱚᱣᱟᱫ ᱞᱮ ᱛᱟᱦᱮᱱᱟ, ᱟᱞᱮ ᱢᱳᱨ ᱡᱚᱝᱜᱚᱞᱯᱩᱨ ᱨᱮᱱ ᱥᱟᱱᱟᱢ ᱦᱚᱲ ᱜᱮ, 16 ᱟᱱᱟ ᱦᱚᱲ᱾ ᱱᱚᱣᱟ ᱦᱚᱦᱚ ᱨᱮ ᱡᱟᱦᱟᱸ ᱟᱞᱮ ᱢᱤᱴᱤᱝ ᱨᱮᱞᱮ ᱫᱩᱲᱩᱵ ᱞᱮᱱᱟ, ᱚᱸᱰᱮ ᱫᱚ ᱛᱟᱦᱮᱸ ᱠᱟᱱᱟ ᱠᱚ ᱟᱵᱚ ᱯᱩᱨᱩᱞᱤᱭᱟᱹ ᱨᱮᱱ ᱜᱮ ᱮᱥᱰᱤᱳ ᱥᱟᱨᱮ ᱛᱟᱦᱮᱸ ᱠᱟᱱᱟᱭ, ᱰᱤᱮᱥᱯᱤ ᱛᱟᱦᱮᱸ ᱠᱟᱱᱟᱭ, ᱳᱥᱤ ᱛᱟᱦᱮᱸ ᱠᱟᱱᱟᱭ ᱟᱨ ᱵᱤᱰᱤᱳ ᱥᱟᱨᱮ ᱛᱟᱦᱮᱸ ᱠᱟᱱᱟᱭ᱾ ᱟᱞᱮ ᱞᱮ ᱛᱟᱦᱮᱸ ᱠᱟᱱᱟ ᱢᱳᱨ ᱡᱚᱝᱜᱚᱞᱯᱩᱨ 16 ᱟᱱᱟ ᱯᱟᱥᱴᱟ ᱥᱮᱫ ᱠᱷᱚᱡ 10 ᱡᱚᱱ, ᱚᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱡ 10 ᱡᱚᱱ ᱞᱮᱠᱟ, ᱟᱨ ᱟᱞᱮ ᱟᱹᱛᱩ ᱨᱮᱱ ᱡᱟᱦᱟᱸᱭ ᱫᱚ ᱚᱵᱷᱤᱡᱳᱜᱽ ᱮ ᱨᱟᱠᱟᱵ ᱟᱠᱟᱫ ᱟᱞᱮ ᱟᱹᱛᱩ ᱞᱟᱹᱭᱛᱮ, ᱟᱪᱪᱷᱟ, ᱩᱱᱤ ᱚᱥᱤᱱᱤ ᱠᱩᱢᱟᱨ ᱥᱚᱨᱮᱱ, ᱩᱱᱤ ᱦᱚᱸ ᱥᱮᱴᱮᱨᱮ ᱛᱟᱦᱮᱸ ᱠᱟᱱᱟᱭ᱾ ᱛᱚ ᱛᱮᱦᱮᱧᱟᱜ ᱜᱟᱞᱢᱟᱨᱟᱣ ᱫᱚ ᱵᱤᱥᱮᱥᱚᱛᱚ ᱦᱟᱱᱮ ᱯᱟᱨᱚᱢ ᱟᱠᱟᱱ 22 ᱚᱜᱟᱥᱴ ᱨᱮ ᱡᱟᱦᱟᱸ ᱟᱞᱮ ᱢᱳᱨ ᱡᱚᱝᱜᱚᱞᱯᱩᱨ ᱟᱹᱛᱩ ᱨᱮ ᱫᱩᱨᱜᱷᱚᱴᱚᱱᱟ ᱜᱷᱚᱴᱟᱣ ᱞᱮᱱ, ᱢᱮᱱᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 22 ᱚᱜᱟᱥᱴ ᱨᱮᱠᱚ ᱫᱤᱥᱚᱢ ᱵᱟᱲ ᱢᱮᱱᱛᱮ ᱠᱚ ᱜᱷᱳᱥᱚᱱᱟ ᱞᱮᱫ, ᱥᱮ ᱫᱤᱥᱚᱢ ᱵᱟᱦᱮᱨ, ᱚᱱᱠᱟᱱᱟᱜ ᱠᱟᱛᱷᱟ ᱠᱚ ᱜᱷᱳᱥᱚᱱᱟ ᱞᱮᱫ᱾ ᱛᱟᱨᱯᱚᱨᱮ ᱟᱞᱮ ᱞᱟᱹᱭᱛᱮ ᱚᱯᱚᱯᱨᱚᱪᱟᱨ ᱠᱚ ᱪᱟᱹᱞᱩ ᱞᱮᱫ ᱫᱤᱥᱚᱢ ᱨᱮ, ᱚᱱᱱᱟᱭ ᱚᱛᱛᱟᱪᱟᱨ ᱥᱮ ᱟᱞᱮ ᱠᱚᱣᱟᱜ ᱢᱳᱣᱞᱤᱠ ᱚᱫᱷᱤᱠᱟᱨ ᱠᱚ ᱡᱟᱦᱟᱸ ᱠᱚ ᱱᱚᱥᱴᱚ ᱟᱠᱟᱫ ᱛᱟᱞᱮ, ᱟᱪᱪᱷᱟ, ᱚᱱᱟ ᱠᱚ ᱞᱟᱹᱭ ᱛᱮᱜᱮ ᱛᱮᱦᱮᱧ ᱵᱤᱰᱤᱳ ᱥᱟᱨ ᱮ ᱢᱮᱱᱮᱫ ᱛᱟᱦᱮᱱᱟ ᱡᱮ ᱡᱟᱛᱮ ᱚᱱᱟ ᱡᱷᱩᱴ ᱡᱷᱟᱢᱮᱞᱟ ᱠᱚ ᱢᱤᱢᱟᱝᱥᱟ ᱥᱚᱢᱟᱫᱷᱟᱱᱚᱜ, ᱚᱱᱟ ᱞᱟᱹᱜᱤᱫ ᱜᱮ ᱵᱟᱱᱟᱨ ᱯᱟᱥᱴᱟ ᱥᱮᱫ ᱠᱚ ᱦᱚᱦᱚ ᱡᱟᱨᱣᱟ ᱞᱮᱫ ᱞᱮᱭᱟ᱾ ᱟᱫᱚ ᱛᱮᱦᱮᱧ ᱵᱷᱤᱛᱤᱨ ᱨᱮ ᱡᱟᱦᱟᱸ ᱞᱮᱠᱟ ᱜᱟᱞᱢᱟᱨᱟᱣ ᱪᱟᱹᱞᱩᱭᱮᱱᱟ, ᱚᱱᱟ ᱜᱟᱞᱢᱟᱨᱟᱣ ᱨᱮᱫᱚ ᱠᱳᱱᱳ ᱥᱚᱢᱟᱫᱷᱟᱱ ᱫᱚ ᱱᱤᱛ ᱦᱟᱹᱵᱤᱡ ᱛᱮᱫᱚ ᱵᱟᱠᱚ ᱮᱢ ᱫᱟᱲᱮᱭᱟᱫᱟ ᱯᱨᱚᱥᱟᱥᱚᱱ ᱯᱟᱥᱴᱟ ᱥᱮᱫ ᱠᱷᱚᱱ ᱫᱚ᱾ ᱩᱱᱠᱩ ᱢᱩᱪᱟᱹᱫ ᱨᱮ ᱱᱤᱭᱟᱹ ᱠᱟᱛᱷᱟ ᱠᱚ ᱞᱟᱹᱭ ᱠᱮᱫᱟ ᱡᱮ ᱟᱞᱮ ᱯᱨᱚᱥᱟᱥᱚᱱ ᱱᱤᱛᱚᱜ ᱦᱟᱹᱵᱤᱡ ᱛᱮ ᱟᱞᱮ ᱟᱹᱣᱨᱤ ᱦᱟᱸᱜ ᱞᱮ ᱦᱚᱥᱛᱚᱠᱠᱷᱮᱯᱟ᱾ ᱟᱞᱮ ᱞᱮᱠᱟ ᱛᱮᱫᱚ ᱟᱞᱮ ᱞᱮ ᱠᱷᱚᱡᱚᱜ ᱠᱟᱱᱟ ᱟᱯᱮ ᱥᱚᱢᱟᱡᱽ ᱨᱮᱱᱟᱜ ᱡᱤᱱᱤᱥ ᱠᱟᱱᱟ, ᱥᱚᱢᱟᱡᱽ ᱨᱮᱱᱟᱜ ᱜᱟᱞᱢᱟᱨᱟᱣ ᱡᱩᱫᱤ ᱟᱯᱮ ᱟᱯᱮ ᱛᱮᱯᱮ ᱫᱟᱲᱮᱭᱟᱜᱼᱟ, ᱛᱟᱦᱚᱞᱮ ᱠᱷᱟᱡ ᱫᱚ ᱱᱟᱯᱟᱭ, ᱟᱨ ᱵᱟᱝᱠᱷᱟᱱ ᱫᱚ ᱟᱞᱮ ᱯᱨᱚᱥᱟᱥᱚᱱ ᱢᱤᱫ ᱫᱷᱟᱣ ᱞᱮ ᱟᱬᱜᱚ ᱞᱮᱱ ᱠᱷᱟᱡ ᱫᱚ ᱟᱞᱮᱭᱟᱜ ᱞᱟᱭᱤᱱ ᱛᱮ ᱟᱞᱮ ᱫᱚᱞᱮ ᱛᱟᱲᱟᱢ ᱦᱚᱨᱟᱭᱟ᱾ ᱮᱨᱯᱚᱨᱮ ᱟᱞᱮ ᱟᱹᱰᱤ ᱟᱭᱢᱟ ᱠᱟᱛᱷᱟ ᱜᱮ ᱨᱮᱯᱮᱡ ᱪᱟᱞᱟᱣ ᱮᱱᱟ ᱯᱨᱚᱥᱟᱥᱚᱱ ᱥᱟᱶ ᱛᱮᱦᱚᱸ, ᱥᱟᱶᱛᱮ ᱟᱞᱮ ᱟᱨ ᱯᱟᱨᱜᱟᱱᱟ ᱢᱚᱦᱚᱞ, ᱚᱥᱤᱱᱤ, ᱟᱞᱮ ᱠᱚ ᱛᱟᱞᱟ ᱨᱮᱦᱚᱸ᱾ ᱛᱚ ᱱᱚᱣᱟ ᱠᱚ ᱜᱟᱞᱢᱟᱨᱟᱣ ᱨᱮ ᱛᱮᱦᱮᱧ ᱵᱮᱥᱤᱨ ᱵᱷᱟᱜᱽ ᱜᱮ ᱧᱮᱞ ᱮᱱᱟ, ᱢᱟᱱᱮ ᱟᱞᱮ ᱢᱟ ᱢᱚᱱᱮ ᱨᱮᱱᱟᱜ ᱫᱩᱠ ᱫᱚ ᱠᱤᱱᱛᱩ ᱥᱚᱢᱯᱩᱨᱱᱚ ᱵᱷᱟᱵᱽ ᱛᱮᱫᱚ ᱵᱟᱠᱚ ᱯᱨᱚᱠᱟᱥ ᱦᱚᱪᱚᱣᱟᱜ ᱞᱮᱭᱟ᱾ ᱟᱪᱪᱷᱟ᱾ ᱢᱟᱱᱮ ᱟᱞᱮᱭᱟᱜ ᱮᱠᱴᱩ ᱥᱚᱱᱫᱮᱦᱚ ᱦᱩᱭᱩᱜ ᱠᱟᱱᱟ, ᱡᱟᱹᱱᱤᱡ ᱠᱷᱟᱱ ᱫᱚ ᱮᱠᱴᱩ ᱜᱚᱱᱰᱚᱜᱳᱞ ᱦᱮᱱᱟᱜ ᱟᱠᱟᱫ ᱪᱚ ᱪᱮᱫ ᱪᱚᱝ᱾ ᱪᱮᱫᱟᱜ ᱟᱞᱮ ᱟᱹᱛᱩ ᱠᱚ ᱞᱟᱹᱭᱛᱮ ᱯᱨᱚᱥᱟᱥᱚᱱ ᱠᱚᱦᱚᱸ ᱠᱤᱱᱛᱩ ᱮᱠᱴᱩ ᱢᱤᱫ ᱵᱟᱨᱭᱟ ᱠᱟᱛᱷᱟ ᱮᱴᱟᱜ ᱨᱚᱠᱚᱢ ᱠᱟᱛᱷᱟ ᱠᱚ ᱨᱚᱲ ᱦᱚᱪᱚ ᱠᱟᱫᱟ ᱚᱸᱰᱮ᱾ ᱡᱟᱦᱟᱸ ᱫᱚ ᱦᱩᱭᱩᱜ ᱠᱟᱱᱟ, ᱢᱤᱫᱴᱟᱝ ᱠᱟᱛᱷᱟᱭ ᱢᱮᱱ ᱞᱮᱫᱟᱭ ᱯᱨᱚᱥᱟᱥᱚᱱ ᱨᱮᱱ ᱦᱚᱲ ᱜᱮ, ᱩᱱᱤ ᱞᱟᱹᱭ ᱦᱚᱪᱚᱭᱮᱫᱟᱭ ᱡᱮ ᱟᱯᱮᱭᱟᱜ ᱦᱚᱸᱛᱚ ᱦᱳᱭᱛᱳ ᱛᱮᱦᱮᱧ 3 ᱪᱟᱸᱫᱚ ᱥᱮ 4 ᱪᱟᱸᱫᱚ ᱨᱮᱱᱟᱜ ᱜᱟᱞᱢᱟᱨᱟᱣ ᱯᱮ ᱞᱟᱹᱭᱮᱫᱟ, ᱠᱤᱱᱛᱩ ᱟᱯᱮᱭᱟᱜ 30 ᱵᱚᱪᱷᱚᱨ, ᱛᱮᱦᱮᱧ ᱠᱷᱚᱱ ᱯᱟᱹᱦᱤᱞ ᱥᱮ 30 ᱵᱚᱪᱷᱚᱨ ᱨᱮᱱᱟᱜ ᱜᱟᱞᱢᱟᱨᱟᱣ ᱡᱩᱫᱤ ᱧᱮᱞ ᱦᱩᱭᱩᱜᱼᱟ, ᱟᱪᱪᱷᱟ, ᱜᱷᱚᱴᱚᱱᱟ, ᱛᱟᱦᱚᱞᱮ ᱠᱷᱟᱡ ᱠᱤᱱᱛᱩ ᱟᱯᱮ ᱦᱚᱸᱛᱚ ᱢᱟᱱᱮ ᱥᱟᱯᱷᱟ ᱛᱩᱞᱥᱤ ᱯᱟᱛᱟ ᱫᱚ ᱵᱟᱝ ᱠᱟᱱᱟ ᱯᱮ᱾ ᱛᱚᱠᱷᱚᱱ ᱟᱞᱮ ᱜᱮ ᱛᱤᱸᱜᱩ ᱠᱟᱛᱮ ᱞᱮ ᱢᱮᱱ ᱠᱮᱫᱟ, ᱴᱷᱤᱠᱟᱹᱱ ᱜᱮᱭᱟ, ᱛᱟᱦᱚᱞᱮ ᱡᱚᱠᱷᱚᱱ 30 ᱵᱚᱪᱷᱚᱨ ᱢᱟᱲᱟᱝ ᱨᱮᱱᱟᱜ ᱠᱟᱛᱷᱟᱢ ᱨᱟᱠᱟᱵ ᱠᱮᱫᱟ ᱟᱢ ᱚᱯᱷᱤᱥᱟᱨ, ᱛᱟᱦᱚᱞᱮ ᱪᱚᱞ ᱞᱟᱹᱭ ᱢᱮ ᱚᱱᱟᱜᱮ᱾ ᱠᱟᱨᱚᱱ ᱟᱞᱮ ᱧᱩᱛᱩᱢ ᱛᱮ ᱡᱚᱠᱷᱚᱱ ᱩᱱᱟᱹᱜ ᱢᱤᱫᱴᱟᱝ ᱠᱟᱛᱷᱟᱢ ᱢᱮᱱ ᱫᱟᱲᱮᱭᱟᱜ ᱠᱟᱱᱟ, ᱯᱟᱨᱚᱢ ᱟᱠᱟᱱ 30 ᱵᱚᱪᱷᱚᱨ ᱨᱮᱱᱟᱜ, ᱛᱟᱦᱚᱞᱮ ᱚᱱᱟᱜᱮ ᱞᱟᱹᱭ ᱞᱮᱢ, ᱟᱨ ᱵᱟᱠᱷᱟᱡ ᱫᱚ ᱚᱱᱟ ᱫᱟᱜᱽ ᱫᱚ ᱪᱮᱫ ᱞᱟᱹᱜᱤᱫ ᱮᱢ ᱮᱢᱟᱞᱮ ᱠᱟᱱᱟ? ᱡᱟᱜᱮ ᱦᱚᱸᱜᱼᱚ ᱱᱟ ᱠᱟᱛᱷᱟ ᱠᱚᱫᱚ ᱟᱠᱚ ᱠᱚ ᱜᱮᱫ ᱪᱮᱥᱴᱟᱭᱮᱫᱟ᱾ ᱢᱟᱱᱮ ᱛᱮᱦᱮᱧ ᱢᱤᱫ ᱠᱟᱛᱷᱟ ᱛᱮ ᱢᱮᱱ ᱜᱟᱱᱚᱜᱼᱟ ᱡᱮ ᱛᱮᱦᱮᱧ ᱡᱟ ᱜᱟᱞᱢᱟᱨᱟᱣ ᱦᱩᱭᱱᱟ, ᱚᱱᱟ ᱫᱚ ᱯᱨᱚᱥᱟᱥᱚᱱ ᱨᱮᱱ ᱦᱚᱲ ᱦᱚᱸᱠᱚ ᱛᱚᱞ ᱦᱚᱪᱚᱜ ᱠᱟᱱᱟ, ᱮᱥᱮᱫᱚᱜ ᱠᱟᱱᱟ ᱠᱚ, ᱩᱱᱠᱩᱣᱟᱜ ᱠᱟᱛᱷᱟ ᱦᱚᱸ ᱵᱟᱝ ᱪᱟᱞᱟᱜ ᱠᱟᱱᱟ᱾ ᱟᱨ ᱡᱟᱦᱟᱸᱭ ᱯᱟᱨᱜᱟᱱᱟ ᱢᱚᱦᱚᱞ, ᱩᱱᱠᱩ ᱫᱚ ᱠᱤᱱᱛᱩ ᱟᱹᱪᱩᱨ ᱠᱟᱛᱮ ᱠᱟᱛᱷᱟ ᱠᱚ ᱢᱮᱱ ᱦᱚᱪᱚᱭᱮᱫᱟ, ᱡᱟᱦᱟᱸ ᱫᱚ ᱫᱳᱥ ᱫᱚ ᱟᱞᱮ ᱥᱮᱫ ᱠᱚ ᱴᱷᱮᱞᱟᱣ ᱮᱫᱟ᱾ ᱟᱪᱪᱷᱟ᱾ ᱵᱟᱨ ᱵᱟᱨ ᱩᱱᱠᱩ ᱫᱚ ᱟᱠᱚᱣᱟᱜ ᱫᱳᱥ ᱫᱚ ᱵᱟᱠᱚ ᱥᱤᱠᱟᱹᱨ ᱮᱫᱟ᱾ ᱟᱨ ᱱᱤᱛᱚᱜ ᱫᱚ ᱱᱩᱱᱟᱹᱜ ᱠᱤᱪᱷᱩ ᱠᱟᱱᱰᱚ ᱜᱷᱚᱴᱚᱱᱟ ᱠᱚ ᱠᱚᱨᱟᱣ ᱠᱟᱫᱟ, ᱟᱨ ᱱᱤᱛᱚᱜ ᱫᱚ ᱢᱤᱫᱴᱟᱝ ᱠᱚ ᱠᱷᱚᱡᱚᱜ ᱠᱟᱱᱟ ᱡᱟᱛᱮ ᱡᱟᱦᱟᱸᱭ ᱜᱮ ᱫᱟᱞ ᱨᱟᱹᱯᱩᱫ ᱠᱮᱫ ᱢᱮ, ᱟᱫᱚ ᱵᱟᱹᱵᱩ ᱢᱚᱦᱚᱞᱚᱢ ᱫᱚ ᱟᱢ ᱛᱮᱜᱮ ᱠᱤᱨᱤᱧ ᱠᱟᱛᱮ ᱞᱟᱜᱟᱣ ᱡᱚᱱᱚᱜ ᱢᱮ᱾ ᱟᱪᱪᱷᱟ᱾ ᱦᱮᱸ ᱥᱮ? ᱟᱫᱚ ᱚᱱᱟᱜᱮ ᱢᱩᱪᱟᱹᱫ ᱨᱮ ᱯᱨᱚᱥᱟᱥᱚᱱ ᱨᱮᱱ ᱦᱚᱲ ᱠᱚ ᱢᱮᱱ ᱠᱮᱫᱟ, ᱟᱨᱚ ᱥᱚᱢᱚᱭ ᱞᱮ ᱮᱢᱟ ᱯᱮ ᱠᱟᱱᱟ, ᱟᱯᱮ ᱟᱯᱮ ᱛᱮ ᱞᱟᱦᱟᱛᱮ ᱜᱟᱞᱢᱟᱨᱟᱣ ᱞᱮᱯᱮ, ᱟᱯᱮ ᱦᱚᱸ ᱟᱯᱮ ᱟᱹᱛᱩ ᱨᱮ ᱜᱟᱞᱢᱟᱨᱟᱣ ᱯᱮ, ᱩᱱᱠᱩ ᱦᱚᱸ ᱟᱠᱚ ᱫᱚᱞ ᱢᱚᱫᱽᱫᱷᱮ ᱠᱚ ᱜᱟᱞᱢᱟᱨᱟᱣᱟ, ᱟᱯᱮ ᱢᱚᱫᱽᱫᱷᱮ ᱯᱚᱡᱮᱴᱤᱵᱷ ᱜᱟᱞᱢᱟᱨᱟᱣ ᱞᱮᱯᱮ, ᱟᱨ ᱟᱞᱮ ᱦᱟᱸᱜ ᱟᱨᱚ ᱦᱟᱸᱜ ᱞᱮ ᱰᱟᱠ ᱯᱮᱭᱟ, ᱟᱨᱚ ᱦᱟᱸᱜ ᱞᱮ ᱰᱟᱠ ᱯᱮᱭᱟ᱾ ᱞᱚ ᱮᱱᱰ ᱚᱨᱰᱟᱨ ᱡᱚᱠᱷᱚᱱ ᱱᱩᱱᱟᱹᱜ 2 ᱪᱟᱸᱫᱚ ᱥᱮ 3 ᱪᱟᱸᱫᱚ ᱫᱷᱚᱨᱮ ᱰᱤᱮᱥᱯᱤ ᱥᱟᱨᱮ ᱟᱴᱠᱟᱣ ᱫᱚᱦᱚ ᱠᱟᱫᱟᱭ, ᱟᱨᱚ 1 ᱪᱟᱸᱫᱚᱭ ᱟᱴᱠᱟᱣ ᱫᱚᱦᱚ ᱫᱟᱲᱮᱭᱟᱜᱼᱟ, ᱤᱱᱟᱹᱜ ᱜᱟᱱ ᱫᱚ ᱫᱟᱲᱮ ᱢᱮᱱᱟᱜ ᱟᱠᱟᱫ ᱛᱟᱭᱟ᱾ ᱛᱚ ᱚᱸᱰᱮ ᱡᱚᱠᱷᱚᱱ ᱥᱚᱢᱟᱫᱷᱟᱱ ᱨᱮᱱᱟᱜ ᱜᱟᱞᱢᱟᱨᱟᱣ ᱦᱮᱡ ᱮᱱᱟ, ᱛᱚᱠᱷᱚᱱ ᱥᱚᱢᱟᱫᱷᱟᱱ ᱨᱮᱱᱟᱜ ᱜᱟᱞᱢᱟᱨᱟᱣ ᱨᱮ ᱟᱞᱮᱭᱟᱜ ᱯᱨᱚᱥᱛᱟᱵ ᱛᱟᱦᱮᱸᱭᱮᱱᱟ, ᱯᱨᱚᱥᱟᱥᱚᱱ ᱠᱚ ᱢᱮᱱ ᱠᱮᱫᱟ, ᱛᱟᱦᱚᱞᱮ ᱥᱚᱢᱟᱫᱷᱟᱱ ᱨᱮᱱᱟᱜ ᱡᱩᱫᱤ ᱦᱚᱨ ᱢᱮᱱᱟᱜ ᱟᱠᱟᱫᱟ, ᱡᱟᱦᱟᱸᱭᱟᱜ ᱵᱟᱲᱟᱭ, ᱛᱟᱦᱚᱞᱮ ᱚᱱᱟ ᱥᱚᱢᱟᱫᱷᱟᱱ ᱨᱮᱱᱟᱜ ᱨᱟᱥᱛᱟ ᱜᱮᱵᱚᱱ ᱞᱟᱹᱭ ᱢᱟ᱾ ᱟᱞᱮ ᱥᱮᱫ ᱠᱷᱚᱱ ᱯᱨᱚᱥᱛᱟᱵ ᱪᱟᱞᱟᱜ, ᱟᱠᱚ ᱥᱮᱫ ᱠᱷᱚᱱ, ᱯᱟᱨᱜᱟᱱᱟ ᱢᱚᱦᱚᱞ ᱥᱮᱫ ᱠᱷᱚᱱ ᱥᱮ ᱩᱥᱤᱱ ᱯᱟᱥᱴᱟ, ᱟᱠᱚ ᱡᱟᱦᱟᱸᱭ ᱢᱤᱫ ᱡᱳᱴ ᱠᱟᱱᱟ ᱠᱚ, ᱩᱱᱠᱩ ᱥᱮᱫ ᱠᱷᱚᱱ ᱯᱨᱚᱥᱛᱟᱵ ᱪᱟᱞᱟᱣ ᱮᱱᱟ ᱡᱮ ᱱᱚᱣᱟ ᱡᱷᱟᱢᱮᱞᱟ ᱨᱮᱱᱟᱜ ᱢᱤᱢᱟᱝᱥᱟ ᱫᱚ ᱠᱤᱱᱛᱩ ᱱᱚᱣᱟ ᱢᱤᱴᱤᱝ ᱦᱚᱞ ᱛᱟᱞᱟ ᱨᱮᱫᱚ ᱵᱟᱝ ᱦᱩᱭᱩᱜᱼᱟ, ᱥᱮ ᱯᱨᱚᱥᱟᱥᱚᱱ ᱞᱮᱵᱮᱞ ᱨᱮᱫᱚ ᱵᱟᱝ ᱦᱩᱭᱩᱜᱼᱟ᱾ ᱱᱚᱣᱟ ᱫᱚ ᱥᱚᱢᱟᱡᱽ ᱨᱮᱱᱟᱜ ᱵᱮᱯᱟᱨ ᱠᱟᱱᱟ, ᱥᱚᱢᱟᱡᱽ ᱨᱮᱜᱮ ᱦᱩᱭᱩᱜᱼᱟ᱾ ᱟᱨ ᱥᱚᱢᱟᱡᱽ ᱨᱮ ᱦᱩᱭᱩᱜ ᱠᱚᱨᱛᱮ ᱜᱮᱞᱮ ᱚᱱᱟ ᱟᱹᱛᱩ ᱨᱮᱱ ᱦᱚᱲ ᱠᱚ ᱫᱩᱠ ᱠᱟᱱᱟ, ᱥᱮ ᱚᱱᱟ ᱟᱹᱛᱩ ᱨᱮᱱ ᱦᱚᱲ ᱠᱚ ᱫᱳᱥ ᱠᱟᱫᱟ, ᱛᱟᱦᱚᱞᱮ ᱚᱱᱟ ᱟᱹᱛᱩ ᱨᱮᱱ ᱦᱚᱲ ᱜᱮᱠᱚ ᱦᱚᱦᱚ ᱦᱚᱪᱚᱣᱟᱜ, ᱚᱸᱰᱮ ᱜᱟᱞᱢᱟᱨᱟᱣ ᱜᱚᱴᱟ᱾ ᱛᱚ ᱟᱞᱮ ᱦᱚᱸ ᱯᱨᱚᱥᱛᱟᱵ ᱞᱮ ᱫᱚᱦᱚ ᱠᱮᱫᱟ ᱯᱨᱚᱥᱟᱥᱚᱱ ᱴᱷᱮᱱ᱾ ᱟᱞᱮ ᱞᱮ ᱢᱮᱱᱫᱟ, ᱦᱮᱸ, ᱟᱞᱮ ᱦᱚᱸ ᱥᱚᱢᱟᱫᱷᱟᱱ ᱞᱮ ᱠᱷᱚᱡᱚᱜ ᱠᱟᱱᱟ, ᱥᱚᱢᱟᱫᱷᱟᱱ ᱦᱚᱸᱞᱮ ᱠᱷᱚᱡᱚᱜ ᱠᱟᱱᱟ, ᱥᱟᱶᱛᱮ ᱡᱟᱦᱟᱸᱭ ᱵᱟᱹᱲᱤᱡ ᱠᱚ ᱠᱟᱹᱢᱤ ᱟᱠᱟᱫᱟ ᱩᱱᱠᱩ ᱦᱚᱸ ᱡᱮᱢᱚᱱ ᱥᱟᱹᱥᱛᱤ ᱦᱩᱭᱩᱜ ᱢᱟ᱾ ᱟᱨ ᱱᱚᱣᱟ ᱦᱤᱥᱟᱹᱵ ᱛᱮ ᱟᱞᱮ ᱥᱚᱢᱟᱫᱷᱟᱱ ᱨᱮᱱᱟᱜ ᱢᱤᱫᱴᱟᱝ ᱨᱟᱥᱛᱟ ᱟᱞᱮ ᱢᱮᱱ ᱦᱚᱪᱚ ᱫᱟᱲᱮᱭᱟᱜ ᱠᱟᱱᱟ, ᱟᱞᱮᱭᱟᱜ ᱟᱭ ᱩᱢᱟᱹᱱ ᱛᱮ, ᱚᱱᱟ ᱫᱚ ᱦᱩᱭᱩᱜ ᱠᱟᱱᱟ ᱡᱟᱦᱟᱸ ᱦᱚᱨ ᱛᱮ ᱜᱷᱚᱴᱚᱱᱟ ᱜᱷᱚᱴᱟᱣ ᱦᱮᱡ ᱠᱟᱱᱟ, ᱚᱱᱟ ᱦᱚᱨ ᱛᱮᱜᱮ ᱡᱮᱢᱚᱱ ᱜᱷᱚᱴᱚᱱᱟ ᱜᱷᱚᱴᱟᱜ ᱢᱟ᱾ ᱡᱟᱦᱟᱸ ᱞᱮᱠᱟ ᱠᱟᱛᱮᱫ ᱜᱷᱚᱴᱚᱱᱟ ᱦᱮᱡ ᱠᱟᱱᱟ, ᱵᱟᱹᱲᱤᱡ ᱵᱟᱹᱲᱤᱡ ᱛᱮ ᱦᱮᱡ ᱟᱹᱜᱩ ᱦᱮᱡ ᱠᱟᱱᱟ, ᱚᱸᱰᱮ ᱠᱷᱚᱡ ᱜᱮ ᱟᱨᱦᱚᱸ ᱚᱱᱟᱜᱮ ᱵᱮᱥ ᱵᱮᱥ ᱛᱮ ᱨᱩᱣᱟᱹᱲ ᱪᱟᱞᱟᱜ ᱢᱟ᱾ ᱟᱨ ᱡᱟᱦᱟᱸᱭ ᱦᱚᱲ ᱠᱚ ᱠᱚᱨᱟᱣ ᱟᱹᱜᱩ ᱠᱟᱫᱟ, ᱩᱱᱠᱩ ᱦᱚᱲ ᱜᱮᱠᱚ ᱨᱩᱣᱟᱹᱲ ᱤᱫᱤ ᱢᱟ᱾ ᱟᱨ ᱛᱟᱞᱟᱨᱮ ᱡᱟᱦᱟᱸ ᱩᱱᱠᱩᱣᱟᱜ ᱰᱤᱥᱤᱥᱮᱱ ᱦᱚᱛᱮᱡ ᱛᱮ ᱥᱮ ᱩᱱᱠᱩᱣᱟᱜ ᱡᱟᱦᱟᱸ ᱚᱱᱟ, ᱡᱟᱦᱟᱸ ᱢᱟᱱᱮ ᱩᱱᱠᱩᱣᱟᱜ ᱥᱤᱫᱽᱫᱷᱟᱱᱛᱚ ᱡᱟᱦᱟᱸ ᱠᱚ ᱯᱨᱚᱪᱟᱨ ᱠᱟᱫᱟ, ᱚᱱᱟ ᱠᱷᱟᱹᱛᱤᱨ ᱛᱮ ᱡᱟᱦᱟᱸ ᱢᱳᱨ ᱡᱚᱝᱜᱚᱞᱯᱩᱨ ᱟᱹᱛᱩ ᱨᱮᱱ ᱦᱚᱲ ᱪᱮᱛᱟᱱ ᱨᱮ ᱡᱟᱦᱟᱸ ᱫᱩᱨᱜᱷᱚᱴᱚᱱᱟ ᱠᱚ ᱜᱷᱚᱴᱟᱣ ᱠᱟᱱᱟ, ᱚᱱᱟ ᱨᱮᱱᱟᱜ ᱥᱟᱡᱟ ᱥᱮ ᱚᱱᱟ ᱨᱮᱱᱟᱜ ᱫᱟᱭᱤᱛᱛᱚ ᱫᱚ ᱠᱤᱱᱛᱩ ᱯᱨᱚᱥᱟᱥᱚᱱ ᱥᱮᱫ ᱪᱟᱞᱟᱜᱼᱟ᱾ ᱟᱫᱚ ᱩᱱ ᱜᱷᱟᱹᱲᱤᱡ ᱫᱚ ᱯᱨᱚᱥᱟᱥᱚᱱ ᱟᱨᱚ ᱟᱭᱢᱟ ᱠᱟᱛᱷᱟ ᱠᱚ ᱜᱟᱞᱢᱟᱨᱟᱣ ᱵᱟᱲᱟ ᱦᱩᱭᱱᱟ᱾ ᱟᱫᱚ ᱦᱤᱡᱤ ᱵᱤᱡᱤ, ᱦᱤᱡᱤ ᱵᱤᱡᱤ ᱜᱟᱞᱢᱟᱨᱟᱣ ᱠᱟᱛᱮ ᱯᱨᱚᱥᱟᱥᱚᱱ ᱢᱩᱪᱟᱹᱫ ᱨᱮ ᱱᱤᱭᱟᱹ ᱜᱮᱠᱚ ᱢᱮᱱ ᱠᱟᱫᱟ ᱡᱮ ᱛᱤᱦᱤᱧ ᱫᱚ ᱠᱳᱱᱳ ᱥᱤᱫᱽᱫᱷᱟᱱᱛᱚ ᱵᱟᱝ ᱦᱩᱭᱩᱜᱼᱟ, ᱟᱯᱮ ᱥᱚᱢᱚᱭ ᱞᱮ ᱟᱲᱟᱜ ᱟᱯᱮ ᱠᱟᱱᱟ ᱵᱟᱱᱟᱨ ᱯᱟᱥᱴᱟ, ᱟᱯᱮ ᱞᱟᱦᱟᱛᱮ ᱱᱤᱡᱮᱨᱮ ᱜᱟᱞᱢᱟᱨᱟᱣ ᱡᱚᱱᱚᱜ ᱯᱮ᱾ ᱟᱨ ᱚᱱᱟ ᱥᱟᱶᱛᱮ ᱱᱤᱭᱟᱹ ᱦᱚᱸᱠᱚ ᱢᱮᱱ ᱠᱮᱫᱟ ᱡᱮ ᱱᱚᱣᱟ ᱵᱟᱨ ᱞᱟᱹᱭ ᱛᱮᱜᱮ ᱛᱚ ᱜᱟᱞᱢᱟᱨᱟᱣ ᱪᱟᱹᱞᱩᱜ ᱠᱟᱱᱟ᱾ ᱟᱫᱚᱞᱮ ᱢᱮᱱ ᱠᱮᱫᱟ, ᱦᱮᱸ, ᱵᱟᱨ ᱞᱟᱹᱭ ᱛᱮᱜᱮ᱾ ᱟᱫᱚ ᱠᱚ ᱢᱮᱱᱫᱟ, ᱛᱟᱦᱚᱞᱮ ᱟᱯᱮ ᱡᱮ ᱩᱥᱤᱱ ᱥᱚᱨᱮᱱ, ᱢᱟᱱᱮ ᱵᱟᱨᱭᱟ ᱯᱚᱨᱤᱵᱟᱨ ᱯᱮ ᱵᱟᱲ ᱠᱟᱫ ᱠᱤᱱᱟ, ᱵᱟᱨ ᱵᱟᱨ ᱟᱞᱮ ᱫᱚ ᱠᱤᱱᱛᱩ ᱵᱟᱲ ᱜᱮᱠᱚ ᱫᱳᱥᱮᱫ ᱞᱮᱭᱟ, ᱟᱨ ᱵᱟᱥᱛᱚᱵ ᱨᱮᱫᱚ ᱟᱞᱮ ᱫᱚ ᱵᱟᱲ ᱜᱮ ᱵᱟᱞᱮ ᱵᱟᱲ ᱠᱟᱫ ᱠᱤᱱᱟ᱾ ᱱᱤᱭᱟᱹ ᱜᱮ ᱦᱩᱭᱩᱜ ᱠᱟᱱᱟ ᱥᱟᱹᱨᱤ ᱠᱟᱛᱷᱟ᱾ ᱟᱨ ᱩᱱᱠᱩ ᱫᱚ ᱮᱢᱚᱱ ᱵᱷᱟᱵᱽᱛᱮ ᱯᱟᱨᱜᱟᱱᱟ ᱢᱚᱦᱚᱞ ᱦᱚᱸ ᱟᱨ ᱯᱨᱚᱥᱟᱥᱚᱱ ᱦᱚᱸ ᱚᱱᱟ ᱵᱟᱲ ᱠᱟᱛᱷᱟ ᱜᱮᱠᱚ ᱵᱟᱨ ᱵᱟᱨ ᱠᱚ ᱟᱹᱜᱩ ᱟᱞᱮ ᱠᱟᱱᱟ ᱡᱮ ᱵᱤᱱ ᱫᱳᱥ ᱨᱮ ᱯᱨᱚᱥᱟᱥᱚᱱ ᱠᱚ ᱫᱳᱥᱮᱫ ᱞᱮᱭᱟ, ᱠᱤᱱᱛᱩ ᱢᱩᱪᱟᱹᱫ ᱨᱮ ᱯᱨᱚᱥᱟᱥᱚᱱ ᱦᱚᱸ ᱚᱱᱟ ᱫᱚᱠᱚ ᱥᱤᱠᱟᱹᱨ ᱠᱮᱫᱟ ᱡᱮ ᱦᱮᱸ, ᱵᱟᱯᱮ ᱵᱟᱲ ᱠᱟᱫ ᱠᱤᱱᱟ᱾ ᱟᱪᱪᱷᱟ᱾ ᱵᱟᱯᱮ ᱵᱟᱲ ᱠᱟᱫ ᱠᱤᱱᱟ, ᱴᱷᱤᱠᱟᱹᱱ ᱜᱮᱭᱟ᱾ ᱮᱱᱛᱮ ᱨᱮᱦᱚᱸ ᱟᱯᱮ ᱦᱚᱸ ᱫᱩᱲᱩᱵ ᱠᱟᱛᱮ ᱩᱱᱠᱤᱱ ᱟᱯᱮ ᱛᱟᱞᱟᱨᱮ ᱟᱹᱜᱩ ᱠᱤᱱ ᱯᱮ, ᱢᱟᱱᱮ ᱟᱯᱮ ᱢᱮᱥᱟ ᱠᱤᱱ ᱯᱮ, ᱵᱟᱯᱮ ᱵᱟᱲ ᱠᱟᱫ ᱠᱤᱱᱟ᱾ ᱮᱱᱛᱮ ᱨᱮᱦᱚᱸ ᱟᱨ ᱱᱩᱠᱩ ᱦᱚᱸ ᱡᱟᱦᱟᱸ ᱰᱟᱦᱟᱨ ᱛᱮᱠᱚ ᱠᱟᱹᱢᱤ ᱟᱹᱜᱩ ᱟᱠᱟᱫᱟ, ᱚᱱᱟ ᱰᱟᱦᱟᱨ ᱛᱮᱜᱮ ᱟᱨᱚ ᱠᱚ ᱠᱟᱹᱢᱤ ᱨᱩᱣᱟᱹᱲᱟ᱾ ᱚᱱᱟ ᱰᱟᱦᱟᱨ ᱠᱷᱚᱡ, ᱚᱱᱟ ᱰᱟᱦᱟᱨ ᱛᱮ ᱵᱟᱹᱲᱤᱡ ᱵᱟᱹᱲᱤᱡ ᱛᱮᱠᱚ ᱦᱮᱡ ᱠᱟᱱᱟ, ᱱᱤᱛᱚᱜ ᱫᱚ ᱱᱚᱰᱮ ᱠᱷᱚᱡ ᱚᱱᱟ ᱰᱟᱦᱟᱨ ᱛᱮᱜᱮ ᱵᱮᱥ ᱵᱮᱥ ᱛᱮᱠᱚ ᱪᱟᱞᱟᱜᱼᱟ᱾ ᱦᱮᱸ, ᱱᱤᱭᱟᱹ ᱠᱟᱛᱷᱟ ᱢᱮᱱ ᱠᱟᱛᱮᱫ ᱜᱮ ᱛᱟᱨᱯᱚᱨᱮ ᱛᱮᱦᱮᱧᱟᱜ ᱢᱤᱴᱤᱝ ᱟᱜ ᱫᱚᱠᱚ ᱩᱴᱷᱟᱹᱣ ᱠᱮᱫᱟ, ᱠᱳᱱᱳ ᱥᱚᱢᱟᱫᱷᱟᱱ ᱵᱟᱝ ᱦᱩᱭ ᱞᱮᱱᱟ, ᱢᱟᱛᱨᱚ ᱢᱤᱫᱴᱟᱝ ᱥᱚᱢᱚᱭ ᱠᱚ ᱮᱢᱟᱫᱟ ᱡᱮ ᱤᱛᱤᱢᱚᱫᱽᱫᱷᱮ ᱜᱮ ᱟᱨᱦᱚᱸ ᱦᱚᱦᱚ ᱟᱯᱮ ᱦᱩᱭᱩᱜᱼᱟ᱾ ᱛᱚᱵᱮ ᱚᱱᱟ ᱞᱟᱦᱟᱨᱮ ᱦᱚᱸᱜᱼᱚ ᱱᱟ ᱠᱚ ᱡᱟᱦᱟᱸ ᱟᱯᱮᱭᱟᱜ ᱯᱚᱡᱮᱴᱤᱵᱷ ᱪᱤᱱᱛᱟᱹ ᱵᱷᱟᱵᱽᱱᱟ, ᱚᱱᱟ ᱠᱚ ᱟᱹᱛᱩ ᱨᱮ ᱪᱤᱱᱛᱟᱹ ᱵᱷᱟᱵᱽᱱᱟ ᱞᱮᱯᱮ ᱵᱟᱱᱟᱨ ᱯᱟᱥᱴᱟ ᱜᱮ, ᱟᱨ ᱚᱱᱟ ᱩᱥᱤᱱᱤᱭᱟᱜ ᱜᱟᱞᱢᱟᱨᱟᱣ, ᱚᱱᱟ ᱠᱚ ᱟᱹᱛᱩ ᱨᱮ ᱜᱟᱞᱢᱟᱨᱟᱣ ᱞᱮᱯᱮ, ᱛᱟᱨᱯᱚᱨᱮ ᱦᱟᱸᱜ ᱢᱤᱫ ᱫᱤᱱ ᱟᱨᱚ ᱦᱟᱸᱜ ᱞᱮ ᱦᱚᱦᱚ ᱟᱯᱮᱭᱟ᱾ ᱱᱤᱭᱟᱹ ᱜᱮ ᱛᱮᱦᱮᱧᱟᱜ ᱢᱤᱴᱤᱝ ᱨᱮᱱᱟᱜ ᱜᱟᱞᱢᱟᱨᱟᱣ ᱵᱤᱥᱚᱭ ᱵᱚᱥᱛᱩ᱾ ᱟᱪᱪᱷᱟ ᱜᱚᱢᱠᱮ, ᱛᱟᱦᱚᱞᱮ ᱛᱮᱦᱮᱧᱟᱜ ᱡᱟᱦᱟᱸ ᱜᱟᱯᱟᱞᱢᱟᱨᱟᱣ ᱦᱩᱭᱱᱟ, ᱛᱟᱦᱚᱞᱮ ᱱᱚᱣᱟ ᱫᱚ ᱯᱨᱚᱥᱟᱥᱚᱱ ᱢᱟᱱᱮ ᱱᱚᱣᱟ ᱠᱚ ᱮᱢ ᱮᱱᱟ ᱡᱮ ᱵᱟᱝᱢᱟ ᱥᱚᱢᱟᱡᱽ ᱨᱮᱱᱟᱜ ᱵᱤᱪᱟᱹᱨ ᱥᱚᱢᱟᱡᱽ ᱨᱮᱜᱮ ᱞᱟᱦᱟᱛᱮ ᱧᱮᱞ ᱯᱮ, ᱛᱟᱨᱯᱚᱨᱮ ᱯᱨᱚᱥᱟᱥᱚᱱ ᱞᱮᱠᱟᱛᱮ ᱟᱞᱮ ᱞᱮ ᱧᱮᱞᱟ ᱜᱚᱴᱟᱭᱟ᱾ ᱦᱮᱸ, ᱢᱮᱱ ᱫᱟᱠᱚ ᱱᱚᱣᱟ ᱫᱚ ᱡᱮᱦᱮᱛᱩ ᱥᱚᱢᱟᱡᱽ ᱨᱮᱱᱟᱜ ᱵᱮᱯᱟᱨ ᱠᱟᱱᱟ, ᱥᱮ ᱦᱤᱥᱟᱹᱵ ᱛᱮ ᱟᱞᱮ ᱫᱚ ᱱᱤᱛᱚᱜ ᱦᱟᱹᱵᱤᱡ ᱛᱮ ᱮᱠᱥᱮᱱ ᱟᱹᱣᱨᱤ ᱞᱮ ᱦᱟᱛᱟᱣᱟ᱾ ᱡᱩᱫᱤ ᱡᱮᱦᱮᱛᱩ ᱟᱨᱚ ᱱᱚᱣᱟ ᱫᱚ ᱟᱯᱮ ᱫᱚ ᱦᱤᱭᱩᱢᱮᱱ ᱨᱟᱭᱤᱴᱥ ᱨᱮᱯᱮ ᱮᱢ ᱠᱟᱫᱟ, ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱨᱮ, ᱥᱮ ᱠᱷᱮᱛᱨᱮ ᱚᱱᱛᱮ ᱠᱷᱚᱱ ᱡᱩᱫᱤ ᱯᱨᱮᱥᱟᱨ ᱦᱮᱡ ᱟᱞᱮᱭᱟ, ᱛᱟᱦᱚᱞᱮ ᱠᱤᱱᱛᱩ ᱟᱞᱮ ᱯᱨᱚᱥᱟᱥᱚᱱ ᱞᱮᱠᱟ ᱠᱤᱱᱛᱩ ᱯᱚᱫᱚᱠᱷᱮᱯ ᱞᱮ ᱦᱟᱛᱟᱣᱟ᱾ ᱛᱚᱠᱷᱚᱱ ᱫᱚ ᱚᱠᱚᱭ ᱦᱚᱸ ᱨᱮᱦᱟᱭ ᱵᱟᱯᱮ ᱧᱟᱢᱟ, ᱵᱟᱱᱟᱨ ᱯᱟᱨᱴᱤ ᱨᱮᱱ ᱜᱮ᱾ ᱱᱚᱣᱟ ᱥᱟ ᱨᱮᱱ ᱦᱚᱲ, ᱢᱳᱨ ᱡᱚᱝᱜᱚᱞᱯᱩᱨ ᱟᱹᱛᱩ ᱨᱮᱱ ᱦᱚᱲ ᱡᱚᱠᱷᱚᱱ ᱯᱟᱨᱜᱟᱱᱟ ᱢᱚᱦᱚᱞ ᱥᱮ ᱟᱨᱚ ᱡᱟᱦᱟᱸᱭ ᱮᱴᱟᱜ ᱦᱚᱲ ᱠᱚ ᱧᱩᱛᱩᱢ ᱛᱮ ᱠᱚᱢᱯᱞᱮᱱ ᱯᱮ ᱡᱚᱢᱟ ᱟᱠᱟᱫᱟ, ᱩᱱᱠᱩ ᱦᱚᱸ ᱰᱟᱭᱨᱮᱠᱴ ᱞᱮ ᱛᱩᱞᱟᱹᱣ ᱠᱚᱣᱟ᱾ ᱟᱨ ᱯᱟᱨᱜᱟᱱᱟ ᱢᱚᱦᱚᱞ ᱥᱮ ᱩᱱᱠᱤᱱ ᱵᱟᱨᱭᱟ ᱯᱚᱨᱤᱵᱟᱨ, ᱟᱯᱮ ᱢᱳᱨ ᱡᱚᱝᱜᱚᱞᱯᱩᱨ ᱟᱹᱛᱩ ᱨᱮᱱ ᱦᱚᱲ ᱡᱟᱦᱟᱸᱭ ᱡᱟᱦᱟᱸᱭ ᱧᱩᱛᱩᱢ ᱛᱮᱠᱤᱱ ᱠᱚᱢᱯᱞᱮᱱ ᱠᱤᱱ ᱡᱚᱢᱟ ᱟᱠᱟᱫᱟ, ᱩᱱᱠᱩ ᱞᱮ ᱩᱴᱷᱟᱹᱣ ᱠᱚᱣᱟ᱾ ᱛᱟᱨᱯᱚᱨᱮ ᱡᱟ ᱦᱩᱭᱩᱜᱼᱟ ᱦᱟᱱᱛᱮ ᱨᱮ ᱦᱩᱭᱩᱜᱼᱟ, ᱱᱤᱭᱟᱹ ᱠᱚ ᱢᱮᱱ ᱦᱚᱪᱚ ᱠᱮᱫᱟ᱾ ᱟᱨ ᱱᱚᱣᱟ ᱤᱱᱟᱹᱜᱮ ᱟᱯᱟᱛᱚᱛᱚ ᱠᱚ ᱢᱮᱱ ᱦᱚᱪᱚ ᱠᱟᱫᱟ᱾ ᱟᱪᱪᱷᱟ, ᱛᱚ ᱱᱤᱛᱚᱜ ᱟᱯᱮᱭᱟᱜ ᱪᱤᱱᱛᱟᱹ ᱵᱷᱟᱵᱽᱱᱟ ᱨᱮ, ᱡᱟᱦᱟᱸ ᱫᱚ ᱢᱳᱨ ᱡᱚᱝᱜᱚᱞᱯᱩᱨ ᱟᱹᱛᱩ ᱦᱚᱲᱟᱜ ᱪᱤᱱᱛᱟᱹ ᱵᱷᱟᱵᱽᱱᱟ ᱨᱮ, ᱱᱤᱛᱚᱜ ᱟᱯᱮ ᱪᱮᱫ ᱯᱮ ᱪᱤᱱᱛᱟᱹ ᱵᱷᱟᱵᱽᱱᱟ ᱟᱠᱟᱫᱟ? ᱚᱠᱟ ᱞᱮᱠᱟ ᱠᱟᱹᱢᱤ ᱯᱮ ᱥᱟᱵᱟ ᱥᱮ ᱚᱠᱟ ᱞᱮᱠᱟᱱᱟᱜ ᱠᱟᱹᱢᱤ ᱦᱚᱨᱟ ᱨᱮ ᱟᱯᱮ ᱯᱮ ᱞᱟᱦᱟ ᱨᱮᱱᱟᱜ ᱯᱮ ᱪᱮᱥᱴᱟ ᱟᱠᱟᱫᱟ? ᱟᱞᱮᱭᱟᱜ ᱪᱤᱱᱛᱟᱹ ᱵᱷᱟᱵᱽᱱᱟ ᱫᱚ ᱯᱟᱹᱦᱤᱞ ᱠᱷᱚᱱ ᱜᱮ ᱡᱟ ᱢᱮᱱᱟᱜ ᱟᱠᱟᱫᱟ, ᱱᱤᱛᱚᱜ ᱦᱚᱸ ᱚᱱᱟᱜᱮ, ᱟᱨ ᱦᱟᱯᱮᱱ ᱫᱤᱱ ᱦᱚᱸ ᱤᱱᱟᱹᱜᱮ ᱛᱟᱦᱮᱱᱟ᱾ ᱠᱟᱨᱚᱱ ᱮᱠᱪᱩᱭᱮᱞᱤ ᱟᱞᱮ ᱛᱚ ᱟᱨ ᱵᱟᱞᱮ ᱵᱟᱲ ᱠᱟᱜ ᱠᱤᱱᱟ᱾ ᱛᱟᱦᱚᱞᱮ ᱡᱟᱦᱟᱸᱭ ᱦᱚᱲ ᱵᱟᱞᱮ ᱵᱟᱲ ᱠᱟᱜ ᱠᱤᱱᱟ, ᱵᱟᱞᱮ ᱞᱟᱜᱟ ᱩᱰᱩᱠ ᱠᱟᱜ ᱠᱤᱱᱟ, ᱩᱱᱠᱤᱱ ᱫᱚ ᱟᱨᱚ ᱪᱮᱫ ᱞᱮᱠᱟᱛᱮ ᱢᱮᱥᱟ? ᱩᱱᱠᱤᱱ ᱫᱚ ᱢᱮᱥᱟ ᱜᱮ ᱦᱮᱱᱟᱜ ᱠᱤᱱ᱾ ᱮᱱᱛᱮ ᱨᱮᱦᱚᱸ ᱡᱚᱠᱷᱚᱱ ᱯᱨᱚᱥᱟᱥᱚᱱ ᱨᱮ ᱜᱟᱞᱢᱟᱨᱟᱣ ᱦᱮᱡ ᱮᱱᱟ ᱥᱮ ᱯᱨᱚᱥᱟᱥᱚᱱ ᱦᱚᱸᱠᱚ ᱢᱮᱱ ᱠᱮᱫᱟ, ᱩᱱᱠᱩ ᱦᱚᱸᱠᱚ ᱥᱤᱠᱟᱹᱨ ᱠᱮᱫᱟ ᱡᱮ ᱵᱟᱯᱮ ᱵᱟᱲ ᱠᱟᱜ ᱠᱤᱱᱟ, ᱵᱟᱯᱮ ᱵᱚᱦᱤᱥᱠᱟᱨ ᱠᱟᱜ ᱠᱤᱱᱟ, ᱵᱟᱯᱮ ᱞᱟᱜᱟᱣ ᱠᱟᱜ ᱠᱤᱱᱟ᱾ ᱮᱱᱛᱮ ᱨᱮᱦᱚᱸ ᱟᱞᱮ ᱯᱨᱚᱥᱟᱥᱚᱱ ᱯᱟᱥᱴᱟ ᱥᱮᱫ ᱠᱷᱚᱱ ᱞᱮ ᱢᱮᱱᱫᱟ, ᱮᱱᱛᱮ ᱨᱮᱦᱚᱸ ᱟᱨ ᱢᱤᱫ ᱫᱷᱟᱣ ᱜᱟᱞᱢᱟᱨᱟᱣ ᱯᱮ᱾ ᱵᱟᱯᱮ ᱵᱚᱦᱤᱥᱠᱟᱨ ᱠᱟᱜ ᱠᱤᱱ ᱨᱮᱦᱚᱸ, ᱵᱟᱯᱮ ᱵᱟᱲ ᱠᱟᱜ ᱠᱤᱱ ᱨᱮᱦᱚᱸ, ᱮᱱᱛᱮ ᱨᱮᱦᱚᱸ ᱟᱨ ᱢᱤᱫ ᱫᱷᱟᱣ ᱜᱟᱞᱢᱟᱨᱟᱣ ᱯᱮ ᱟᱯᱮ ᱟᱹᱛᱩ ᱨᱮ, ᱩᱱᱠᱤᱱ ᱟᱛᱮᱫ, ᱩᱱᱠᱤᱱ ᱫᱩᱲᱩᱵ ᱠᱟᱛᱮᱫ, ᱛᱟᱨᱯᱚᱨᱮ ᱟᱞᱮ ᱡᱟᱱᱟᱣ ᱟᱞᱮ ᱯᱮ᱾ ᱛᱟᱨᱯᱚᱨᱮ ᱩᱱᱠᱩ ᱦᱚᱸ ᱯᱟᱨᱜᱟᱱᱟ ᱢᱚᱦᱚᱞ ᱥᱮ ᱩᱱᱠᱤᱱᱟᱜ ᱡᱟᱦᱟᱸᱭ ᱵᱟᱨᱭᱟ ᱯᱚᱨᱤᱵᱟᱨ, ᱡᱟᱦᱟᱸ ᱫᱚ ᱟᱞᱮ ᱵᱟᱨ ᱯᱟᱥᱴᱟ ᱨᱮ ᱡᱟᱦᱟᱸ ᱞᱟᱹᱲᱦᱟᱹᱭ ᱪᱟᱹᱞᱩᱜ ᱠᱟᱱᱟ, ᱩᱱᱠᱩ ᱦᱚᱸ ᱛᱚᱠᱷᱚᱱ ᱫᱚ ᱟᱯᱮ ᱞᱮᱠᱟ ᱜᱮᱞᱮ ᱠᱟᱹᱢᱤ ᱦᱚᱪᱚ ᱠᱚᱣᱟ᱾ ᱡᱟᱦᱟᱸ ᱫᱚ ᱟᱯᱮ ᱡᱮᱢᱚᱱ ᱟᱞᱮᱭᱟᱜ ᱠᱟᱛᱷᱟ ᱯᱮ ᱟᱸᱡᱚᱢ ᱠᱮᱫ ᱛᱟᱞᱮᱭᱟ, ᱩᱱᱠᱤᱱ ᱥᱚᱸᱜᱮ ᱯᱮ ᱫᱩᱲᱩᱵ ᱢᱮᱥᱟᱭᱮᱱᱟ, ᱮᱨᱯᱚᱨᱮ ᱚᱱᱟ ᱨᱮᱱᱟᱜ ᱠᱷᱚᱵᱚᱨ ᱟᱞᱮ ᱯᱮ ᱮᱢᱟᱫ ᱞᱮᱭᱟ, ᱩᱱᱠᱩ ᱴᱷᱮᱱ ᱠᱷᱚᱱ ᱚᱱᱠᱟ ᱠᱷᱚᱵᱚᱨ ᱞᱮ ᱦᱟᱛᱟᱣᱟ, ᱩᱱᱠᱩ ᱦᱚᱸ ᱚᱱᱟ ᱦᱚᱨ ᱛᱮᱜᱮ ᱡᱮᱢᱚᱱ ᱠᱚ ᱨᱩᱣᱟᱹᱲ ᱪᱟᱞᱟᱜ, ᱡᱮᱢᱚᱱ ᱵᱷᱟᱵᱽ ᱛᱮᱠᱚ ᱠᱚᱨᱟᱣ ᱟᱹᱜᱩ ᱠᱟᱫᱟ ᱛᱮᱢᱚᱱ ᱵᱷᱟᱵᱽ ᱛᱮᱜᱮ ᱡᱮᱢᱚᱱ ᱠᱚ ᱨᱩᱣᱟᱹᱲ ᱪᱟᱞᱟᱜ᱾ ᱟᱪᱪᱷᱟ, ᱛᱚ ᱱᱤᱛᱚᱜ ᱡᱟᱦᱟᱸ ᱠᱚ ᱞᱟᱹᱭ ᱠᱮᱜᱼᱟ ᱡᱮ ᱟᱯᱮ ᱞᱮᱠᱟᱛᱮ ᱚᱸᱰᱮ ᱦᱚᱦᱚ ᱡᱟᱣᱨᱟ ᱞᱟᱜᱟᱣ ᱯᱮᱭᱟ ᱫᱤᱥᱚᱢ ᱦᱚᱲ ᱟᱨ ᱟᱯᱮ ᱞᱮᱠᱟᱛᱮ ᱵᱤᱪᱟᱹᱨ ᱯᱮ, ᱱᱚᱣᱟ ᱨᱮ ᱟᱯᱮ ᱪᱮᱫ ᱯᱮ ᱪᱤᱱᱛᱟᱹ ᱵᱷᱟᱵᱽᱱᱟᱭᱮᱫᱟ? ᱥᱟᱹᱨᱤ ᱜᱮᱯᱮ ᱦᱚᱦᱚ ᱡᱟᱣᱨᱟ ᱠᱚᱣᱟ ᱫᱤᱥᱚᱢ ᱦᱚᱲ ᱥᱮ ᱪᱮᱫ ᱯᱮ ᱢᱮᱱᱮᱫᱟ? ᱜᱚᱢᱠᱮ, ᱫᱤᱥᱚᱢ ᱦᱚᱲ ᱦᱚᱦᱚ ᱡᱟᱣᱨᱟ ᱨᱮᱱᱟᱜ ᱠᱟᱛᱷᱟ ᱫᱚ ᱵᱟᱠᱚ ᱢᱮᱱ ᱠᱟᱫᱟ᱾ ᱚᱱᱟ ᱫᱚ ᱯᱟᱨᱜᱟᱱᱟ ᱢᱚᱦᱚᱞ ᱨᱮᱱ ᱦᱚᱲ ᱟᱞᱮ ᱵᱟᱨ ᱵᱟᱨ ᱫᱳᱥᱤ ᱠᱟᱛᱮ ᱯᱨᱚᱥᱟᱥᱚᱱ ᱥᱟᱢᱟᱝ ᱨᱮᱦᱚᱸ ᱠᱤᱱᱛᱩ ᱟᱞᱮ ᱥᱮᱫ ᱠᱚ ᱴᱷᱮᱞᱟᱣᱮᱫ ᱛᱟᱦᱮᱱᱟ᱾ ᱢᱮᱱᱮᱫ ᱛᱟᱦᱮᱱᱟᱠᱚ ᱡᱮᱦᱮᱛᱩ ᱟᱯᱮ ᱟᱹᱛᱩ ᱨᱮᱱᱟᱜ ᱜᱷᱚᱴᱚᱱᱟ ᱠᱟᱱᱟ ᱥᱮ ᱟᱯᱮ ᱱᱤᱛᱚᱜ ᱫᱚ ᱟᱯᱮ ᱯᱮ ᱫᱩᱠ ᱠᱟᱱᱟ, ᱛᱟᱦᱚᱞᱮ ᱟᱯᱮ ᱦᱚᱦᱚ ᱠᱚᱯᱮ᱾ ᱟᱞᱮ ᱯᱨᱚᱥᱟᱥᱚᱱ ᱴᱷᱮᱱ ᱫᱟᱹᱵᱤ ᱞᱮ ᱫᱚᱦᱚ ᱠᱮᱫᱟ, ᱟᱞᱮ ᱞᱮ ᱫᱩᱠ ᱠᱟᱱᱟ, ᱫᱩᱠ ᱠᱟᱜ ᱞᱮᱭᱟ ᱠᱚ ᱛᱚ, ᱫᱩᱠ ᱠᱟᱜ ᱞᱮᱭᱟ ᱠᱚ, ᱮᱢᱚᱱ ᱠᱚ ᱫᱩᱠ ᱠᱟᱜ ᱞᱮᱭᱟ ᱡᱮ ᱫᱤᱥᱚᱢ ᱵᱟᱦᱨᱮ ᱵᱚᱦᱤᱥᱠᱟᱨ, ᱫᱤᱥᱚᱢ ᱵᱟᱨ᱾ ᱛᱟᱦᱚᱞᱮ ᱟᱞᱮ ᱱᱤᱭᱟᱹ ᱢᱩᱦᱩᱨᱛᱚ ᱨᱮ ᱚᱠᱟ ᱡᱟᱭᱜᱟ ᱨᱮᱞᱮ ᱦᱚᱲ ᱞᱮ ᱧᱟᱢ ᱠᱚᱣᱟ ᱟᱨ ᱚᱠᱚᱭ ᱴᱷᱮᱡ ᱞᱮ ᱪᱟᱞᱟᱜᱼᱟ ᱡᱮ ᱦᱚᱦᱚᱭᱟᱞᱮ ᱢᱮᱱᱛᱮ? ᱟᱨ ᱱᱩᱠᱩ ᱦᱚᱲ ᱡᱟᱦᱟᱸᱭ ᱠᱚ ᱢᱮᱱᱫᱟ ᱛᱤᱦᱤᱧ ᱡᱮ ᱯᱨᱚᱥᱟᱥᱚᱱ ᱥᱟᱢᱟᱝ ᱨᱮᱠᱚ ᱢᱮᱱᱫᱟ ᱡᱮ ᱥᱚᱢᱟᱡᱽ ᱨᱮ ᱜᱟᱞᱢᱟᱨᱟᱣ, ᱯᱨᱚᱥᱟᱥᱚᱱ ᱥᱟᱢᱟᱝ ᱨᱮᱠᱚ ᱢᱮᱱᱫᱟ ᱥᱚᱢᱟᱡᱽ ᱨᱮ ᱜᱟᱞᱢᱟᱨᱟᱣ, ᱠᱤᱱᱛᱩ ᱱᱩᱠᱩ ᱦᱚᱲ ᱛᱚ ᱩᱱᱠᱩ ᱦᱚᱲ ᱠᱟᱱᱟ ᱠᱚ ᱡᱟᱦᱟᱸᱭ ᱫᱚ ᱮᱱᱦᱤᱞᱳᱜ ᱮᱰᱤᱥᱚᱱᱟᱞ SP, DSP, OC, ᱩᱱᱠᱩ ᱥᱟᱢᱟᱝ ᱨᱮ, ᱩᱱᱠᱩ ᱯᱨᱚᱥᱟᱥᱚᱱ ᱥᱟᱢᱟᱝ ᱨᱮ ᱱᱩᱠᱩ ᱦᱚᱲ ᱠᱚ ᱥᱤᱠᱟᱹᱨ ᱞᱮᱫᱟ ᱡᱮ ᱟᱞᱮᱭᱟᱜ ᱵᱷᱩᱞ ᱦᱩᱭ ᱠᱟᱱ ᱛᱟᱞᱮᱭᱟ, ᱱᱚᱣᱟ ᱫᱤᱥᱚᱢ ᱵᱟᱲ ᱠᱚᱨᱟᱣ ᱠᱟᱛᱮ, ᱱᱚᱣᱟ ᱵᱤᱫ ᱠᱟᱛᱮ, ᱥᱟᱨᱡᱚᱢ ᱰᱟᱹᱨ, ᱱᱤᱢ ᱰᱟᱹᱨ, ᱡᱟᱹᱱᱩᱢ ᱰᱟᱹᱨ, ᱱᱚᱣᱟ ᱵᱤᱫ ᱠᱟᱛᱮ᱾ ᱚᱸᱰᱮ ᱫᱚ ᱥᱤᱠᱟᱹᱨ ᱠᱮᱫᱟ ᱠᱚ, ᱛᱟᱲᱟᱣ ᱠᱮᱫᱟ ᱠᱚ, ᱟᱨ ᱱᱟᱰᱮ ᱦᱮᱡ ᱠᱟᱛᱮ ᱫᱚ ᱢᱚᱦᱚᱞ ᱴᱟᱺᱰᱤ ᱨᱮᱫᱚ ᱪᱮᱫ ᱠᱚ ᱩᱪᱷᱟᱹᱱ ᱠᱮᱫᱟ? ᱩᱞᱴᱟᱹ ᱠᱚ ᱩᱪᱷᱟᱹᱱ ᱠᱮᱫᱟ, ᱡᱟᱦᱟᱸ ᱫᱚ ᱟᱹᱫᱤᱵᱟᱹᱥᱤ ᱫᱚᱨᱯᱚᱱ ᱨᱮ ᱞᱟᱭᱤᱵᱷ ᱠᱚ ᱮᱢᱟᱜ ᱠᱟᱱ ᱛᱟᱦᱮᱱᱟ᱾ ᱚᱸᱰᱮ ᱫᱚ ᱵᱚᱦᱩ ᱠᱤᱪᱷᱩ ᱟᱡᱮ ᱵᱟᱡᱮ ᱠᱚ ᱩᱪᱷᱟᱹᱱ ᱠᱟᱫᱟ, ᱡᱟᱦᱟᱸ ᱫᱚ ᱡᱟᱹᱱᱤᱡ ᱠᱷᱟᱱ ᱟᱹᱰᱤ ᱦᱚᱲ ᱜᱮᱵᱚᱱ ᱟᱸᱡᱚᱢ ᱠᱟᱫᱟ᱾ ᱛᱚ ᱚᱱᱟ ᱨᱮᱱᱟᱜ ᱰᱤᱴᱮᱞᱥ ᱨᱮᱫᱚ ᱦᱟᱸᱜ ᱵᱟᱹᱧ ᱪᱟᱞᱟᱜ ᱠᱟᱱᱟ᱾ ᱟᱫᱚ ᱚᱱᱟᱜᱮ ᱯᱨᱚᱥᱟᱥᱚᱱ ᱞᱮ ᱢᱮᱛᱟ ᱫᱮᱭᱟ ᱡᱮ ᱩᱱᱠᱩ ᱦᱚᱲ, ᱱᱩᱠᱩ ᱚᱸᱰᱮ ᱦᱚᱸ ᱟᱯᱮ ᱥᱟᱢᱟᱝ ᱨᱮᱠᱚ ᱥᱤᱠᱟᱹᱨ ᱞᱮᱫᱟ ᱟᱨ ᱩᱞᱴᱟᱹ ᱠᱚ ᱠᱟᱹᱢᱤ ᱠᱮᱫᱟ, ᱟᱨ ᱱᱤᱛᱚᱜ ᱦᱚᱸ ᱡᱮ ᱠᱚ ᱢᱮᱱᱫᱟ ᱟᱯᱮ ᱥᱟᱢᱟᱝ ᱨᱮ ᱡᱮ ᱩᱱᱠᱩ ᱠᱚ ᱚᱱᱠᱟ ᱠᱚ ᱠᱚᱨᱟᱣ ᱦᱚᱪᱚᱣᱟᱜ ᱢᱟ, ᱟᱞᱮ ᱦᱚᱸ, ᱟᱞᱮ ᱛᱟᱨᱯᱚᱨᱮ ᱟᱞᱮ ᱞᱮ ᱠᱟᱹᱢᱤᱭᱟ᱾ ᱛᱚ ᱱᱚᱣᱟ ᱫᱚ ᱪᱮᱫ ᱵᱷᱚᱨᱥᱟ ᱢᱮᱱᱟᱜ ᱟᱠᱟᱫᱟ? ᱱᱩᱠᱩ ᱠᱚ ᱦᱚᱲ ᱪᱮᱛᱟᱱ ᱨᱮ, ᱯᱟᱨᱜᱟᱱᱟ ᱢᱚᱦᱚᱞ ᱦᱚᱲ ᱪᱮᱛᱟᱱ ᱨᱮ ᱵᱷᱚᱨᱥᱟ ᱵᱟᱹᱱᱩᱜ ᱟᱠᱟᱫ ᱛᱮᱜᱮ ᱛᱤᱦᱤᱧ ᱯᱨᱚᱥᱟᱥᱚᱱ ᱴᱷᱮᱱ ᱞᱮ ᱫᱟᱨᱚᱥᱛᱷᱚ ᱟᱠᱟᱱᱟ, ᱟᱨ ᱚᱱᱟ ᱥᱟᱶ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱟᱞᱮ ᱠᱤᱱᱛᱩ ᱫᱩᱠ ᱨᱮᱱᱟᱜ ᱠᱟᱛᱷᱟ ᱞᱮ ᱥᱚᱫᱚᱨ ᱟᱠᱟᱫᱮᱭᱟ᱾ ᱟᱪᱪᱷᱟ, ᱛᱟᱦᱚᱞᱮ ᱱᱤᱛᱚᱜ ᱡᱟᱦᱟᱸᱭ ᱵᱮᱱ ᱢᱮᱱ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱩᱭ ᱥᱚᱝᱜᱚᱴᱷᱚᱱ ᱫᱚ ᱟᱵᱮᱱ ᱚᱠᱟ ᱞᱮᱠᱟᱭ ᱜᱚᱲᱚ ᱟᱵᱮᱱ ᱠᱟᱱᱟ ᱥᱮ ᱟᱯᱮ ᱚᱠᱟ ᱞᱮᱠᱟᱭ ᱜᱚᱲᱚ ᱟᱯᱮ ᱠᱟᱱᱟ ᱯᱮ ᱟᱹᱛᱩ ᱦᱚᱲ? ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱚᱠᱷᱚᱱ ᱠᱷᱚᱱ ᱜᱮ ᱟᱞᱮ ᱠᱷᱚᱵᱚᱨ ᱞᱮ ᱮᱢ ᱠᱟᱫᱮᱭᱟ, ᱟᱞᱮᱭᱟᱜ ᱫᱩᱠ ᱨᱮᱱᱟᱜ ᱠᱟᱛᱷᱟ ᱞᱮ ᱞᱟᱹᱭ ᱠᱟᱫᱮᱭᱟ, ᱮᱱ ᱦᱤᱞᱳᱜ ᱠᱷᱚᱱ ᱜᱮ ᱠᱤᱱᱛᱩ ᱩᱱᱤ ᱫᱚ ᱟᱹᱰᱤ ᱠᱩᱨᱩᱢᱩᱴᱩ ᱠᱟᱛᱮᱫ ᱜᱮ ᱟᱞᱮ ᱩᱫᱽᱫᱷᱟᱹᱨ ᱨᱮᱱᱟᱜ ᱥᱮ ᱟᱞᱮ ᱵᱟᱧᱪᱟᱣ ᱨᱮᱱᱟᱜ ᱩᱱᱤ ᱪᱷᱩᱴᱟᱹᱣ ᱟᱠᱟᱱᱟᱭ᱾ ᱩᱱᱤ ᱦᱚᱸᱭ ᱧᱮᱞ ᱠᱟᱫᱟ ᱵᱟᱥᱛᱚᱵ ᱜᱮ ᱫᱤᱥᱚᱢ ᱵᱟᱲ ᱞᱮᱠᱟᱱᱟᱜ ᱠᱟᱛᱷᱟ ᱫᱚ, ᱫᱤᱥᱚᱢ ᱵᱟᱲ ᱞᱮᱠᱟᱱᱟᱜ ᱯᱚᱨᱤᱥᱛᱷᱤᱛᱤ ᱥᱮ ᱠᱟᱛᱷᱟ, ᱱᱚᱣᱟ ᱠᱚᱫᱚ ᱮᱠᱪᱩᱭᱮᱞᱤ ᱩᱪᱤᱛ ᱫᱚ ᱵᱟᱝ ᱠᱟᱱᱟ ᱱᱤᱭᱟᱹ ᱥᱟᱫᱷᱤᱱ ᱵᱷᱟᱨᱚᱛ ᱨᱮᱱᱟᱜ ᱥᱚᱝᱵᱤᱫᱷᱟᱱ ᱦᱤᱥᱟᱹᱵ ᱛᱮ᱾ ᱟᱨ ᱡᱟᱦᱟᱸᱭ ᱠᱚᱠᱚ ᱱᱚᱣᱟ ᱠᱚ ᱠᱟᱹᱢᱤ ᱟᱠᱟᱫᱟ, ᱩᱱᱠᱩᱣᱟᱜ ᱦᱚᱸ ᱠᱳᱱᱳ ᱚᱛᱷᱚᱨᱤᱴᱤ ᱵᱟᱹᱱᱩᱜ ᱟᱠᱟᱫᱟ᱾ ᱚᱱᱟ ᱦᱤᱥᱟᱹᱵ ᱛᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱹᱰᱤ ᱟᱭᱢᱟ ᱠᱟᱛᱷᱟ ᱜᱮᱵᱚᱱ ᱟᱸᱡᱚᱢ ᱟᱠᱟᱫᱟ᱾ ᱟᱵᱚᱨᱮᱱ, ᱢᱟᱱᱮ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱤᱥᱚᱢ ᱯᱟᱨᱜᱟᱱᱟ ᱠᱟᱱᱟᱭ, ᱢᱟᱱᱚᱛᱟᱱ ᱵᱳᱭᱫᱚᱱᱟᱛᱷ ᱦᱟᱸᱥᱫᱟᱜ ᱜᱚᱢᱠᱮ, ᱩᱱᱤᱭᱟᱜ ᱠᱷᱚᱵᱚᱨ ᱠᱚᱦᱚᱸ ᱵᱚᱱ ᱟᱸᱡᱚᱢ ᱟᱠᱟᱫᱟ᱾ ᱥᱟᱶᱛᱮ ᱤᱧ ᱱᱤᱭᱟᱹ ᱠᱟᱛᱷᱟ ᱜᱤᱧ ᱢᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱞᱟᱹᱭ ᱛᱮᱫᱚ ᱡᱮ ᱩᱱᱠᱩ ᱟᱞᱮᱭᱟᱜ ᱡᱚᱛᱚ ᱠᱟᱛᱷᱟ ᱜᱮ ᱟᱹᱰᱤ ᱢᱚᱡᱽ ᱚᱠᱚᱡ ᱛᱮ, ᱢᱟᱱᱮ, ᱟᱹᱰᱤ ᱜᱟᱹᱦᱤᱨ ᱵᱷᱟᱵᱽᱛᱮ ᱪᱤᱱᱛᱟᱹ ᱵᱷᱟᱵᱽᱱᱟ ᱠᱟᱛᱮ ᱟᱹᱰᱤ ᱜᱚᱲᱚ ᱠᱚ ᱜᱚᱲᱚ ᱟᱠᱟᱫ ᱞᱮᱭᱟ, ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱡᱟᱛᱮ ᱟᱞᱮ ᱱᱚᱣᱟ ᱫᱩᱠ ᱠᱷᱚᱡ ᱠᱚ ᱚᱣᱟᱨ ᱫᱟᱲᱮᱭᱟᱞᱮ ᱢᱟ᱾ ᱟᱨ ᱱᱚᱣᱟ ᱠᱷᱟᱹᱛᱤᱨ ᱛᱮᱜᱮ ᱟᱞᱮ ᱡᱟᱦᱟᱸ ᱫᱩᱠ ᱞᱮ ᱥᱚᱫᱚᱨ ᱞᱮᱫᱟ, ᱡᱚᱠᱷᱚᱱ ᱱᱚᱣᱟ ᱯᱨᱚᱥᱟᱥᱚᱱ ᱠᱚ ᱠᱳᱱᱳ ᱮᱠᱥᱮᱱ ᱵᱟᱠᱚ ᱦᱟᱛᱟᱣ ᱮᱫᱟ, ᱵᱟᱨ ᱵᱟᱨ ᱡᱚᱠᱷᱚᱱ ᱟᱞᱮ ᱪᱮᱛᱟᱱ ᱨᱮ ᱚᱱᱱᱟᱭ ᱚᱛᱛᱟᱪᱟᱨ ᱠᱚ ᱪᱟᱹᱞᱩᱜ ᱠᱟᱱᱟ, ᱦᱟᱢᱞᱟ ᱪᱟᱹᱞᱩᱜ ᱠᱟᱱᱟ, ᱮᱱᱛᱮ ᱨᱮᱦᱚᱸ ᱟᱞᱮ ᱡᱚᱠᱷᱚᱱ ᱠᱚᱢᱯᱞᱮᱱ ᱞᱮ ᱡᱚᱢᱟᱭᱮᱫᱟ ᱯᱨᱚᱥᱟᱥᱚᱱ ᱴᱷᱮᱱ, ᱩᱱᱠᱩ ᱡᱚᱠᱷᱚᱱ ᱠᱳᱱᱳ ᱮᱠᱥᱮᱱ ᱵᱟᱠᱚ ᱦᱟᱛᱟᱣ ᱮᱫᱟ, ᱚᱱᱟ ᱨᱮᱱᱟᱜ ᱫᱩᱠ ᱠᱟᱛᱷᱟ ᱜᱮ ᱡᱚᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱞᱮ ᱞᱟᱹᱭ ᱟᱠᱚ ᱠᱟᱱᱟ, ᱥᱮᱸᱜᱮᱞ ᱚᱵᱷᱤᱡᱟᱱ ᱛᱚᱠᱷᱚᱱ, ᱥᱮᱸᱜᱮᱞ ᱚᱵᱷᱤᱡᱟᱱ ᱠᱷᱚᱡ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱚ ᱥᱩᱯᱨᱤᱢᱳ ᱠᱟᱱᱟᱭ, ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱩᱱᱤᱜᱮ ᱟᱨᱚ ᱦᱤᱭᱩᱢᱮᱱ ᱨᱟᱭᱤᱴᱥ ᱴᱷᱮᱱ ᱟᱞᱮ ᱟᱹᱛᱩ ᱨᱮᱱᱟᱜ ᱱᱚᱣᱟ ᱡᱟᱦᱟᱸ ᱚᱥᱩᱵᱤᱫᱷᱟ ᱨᱮᱱᱟᱜ ᱠᱟᱛᱷᱟ, ᱱᱚᱣᱟ ᱠᱚᱭ ᱥᱚᱫᱚᱨ ᱠᱮᱫᱟ, ᱡᱟᱛᱮ ᱟᱞᱮ ᱢᱩᱨ ᱡᱚᱝᱜᱚᱞᱯᱩᱨ ᱟᱹᱛᱩ ᱨᱮ ᱱᱚᱝᱠᱟ ᱱᱟᱦᱟᱪᱟᱨ ᱟᱞᱚ ᱪᱟᱹᱞᱩᱜ ᱢᱟ᱾ ᱟᱨ ᱚᱱᱟ ᱠᱷᱟᱹᱛᱤᱨ ᱜᱮ ᱦᱤᱭᱩᱢᱮᱱ ᱨᱟᱭᱤᱴᱥ ᱟᱜ ᱚᱱᱟ ᱪᱟᱯ ᱧᱟᱢ ᱠᱟᱛᱮ ᱜᱮ ᱛᱤᱦᱤᱧ ᱯᱩᱨᱩᱞᱤᱭᱟᱹ ᱰᱤᱥᱴᱨᱤᱠᱴ ᱨᱮᱱ ᱯᱨᱚᱥᱟᱥᱚᱱ ᱵᱟᱫᱽᱫᱷᱚ ᱟᱠᱟᱱᱟ ᱠᱚ ᱛᱤᱦᱤᱧᱟᱜ ᱡᱟᱦᱟᱸ ᱱᱚᱜᱼᱚᱭ ᱦᱩᱲᱟᱹ ᱵᱞᱚᱠ ᱨᱮ ᱠᱚᱢᱤᱭᱩᱱᱤᱴᱤ ᱦᱚᱞ ᱨᱮ ᱡᱟᱦᱟᱸ ᱢᱤᱴᱤᱝ ᱦᱩᱭᱱᱟ, ᱚᱱᱟᱨᱮ ᱵᱟᱱᱟᱨ ᱯᱟᱨᱴᱤ ᱦᱚᱦᱚ ᱡᱟᱨᱣᱟ ᱨᱮᱱᱟᱜ᱾ ᱛᱟᱦᱚᱞᱮ ᱜᱚᱢᱠᱮ, ᱟᱯᱮ ᱫᱚ ᱫᱤᱥᱚᱢ ᱞᱮᱠᱟᱛᱮ ᱠᱚ ᱵᱟᱲ ᱥᱟᱹᱨᱤ ᱟᱠᱟᱫ ᱯᱮᱭᱟ, ᱛᱟᱦᱚᱞᱮ ᱱᱤᱛᱚᱜ ᱮᱠᱢᱟᱛᱨᱚ ᱵᱷᱚᱨᱥᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱯᱮ ᱜᱚᱲᱚ ᱟᱯᱮ ᱠᱟᱱᱟ, ᱩᱱᱤᱜᱮ ᱟᱯᱮ ᱥᱟᱭᱤᱰ ᱨᱮ ᱥᱮ ᱟᱯᱮ ᱯᱟᱥᱮ ᱨᱮᱫᱚ ᱢᱮᱱᱟᱭᱟ? ᱦᱳᱭ, ᱱᱤᱛᱚᱜ ᱞᱮᱠᱟ ᱛᱮᱫᱚ ᱟᱞᱮ ᱫᱚ ᱮᱠᱢᱟᱛᱨᱚ ᱵᱷᱚᱨᱥᱟ ᱦᱮᱱᱟᱜ ᱟᱠᱟᱫᱮᱭᱟ, ᱟᱥᱟ ᱢᱮᱱᱟᱜ ᱟᱠᱟᱫᱮᱭᱟ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱜᱮ᱾ ᱩᱱᱤᱜᱮ ᱡᱟᱦᱟᱸ ᱛᱤᱱᱟᱹᱜ ᱥᱟᱺᱜᱤᱧ ᱮ ᱤᱫᱤ ᱞᱮ᱾ ᱟᱨ ᱱᱤᱛᱚᱜ ᱫᱚ ᱡᱟᱦᱟᱸᱭ ᱫᱤᱥᱚᱢ ᱨᱮᱱ, ᱢᱟᱱᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱠᱚ ᱫᱩᱥᱪᱚᱨᱤᱛᱨᱚ ᱨᱮᱱ ᱦᱚᱲ ᱠᱟᱱᱟ ᱠᱚ, ᱡᱟᱦᱟᱸᱭ ᱫᱚ ᱱᱚᱝᱠᱟᱱᱟᱜ ᱠᱟᱹᱢᱤ ᱠᱚ ᱜᱷᱚᱴᱟᱣ ᱠᱮᱫᱟ, ᱩᱱᱠᱩ ᱵᱟᱫ ᱠᱟᱛᱮ ᱥᱮ ᱫᱤᱥᱚᱢ ᱨᱮᱱ ᱟᱨᱚ ᱡᱟᱦᱟᱸᱭ ᱥᱩᱵᱩᱫᱷᱤᱭᱟᱹ ᱦᱚᱲ ᱠᱚ ᱢᱮᱱᱟᱜ ᱟᱠᱟᱫ ᱠᱚᱣᱟ, ᱵᱩᱫᱽᱫᱷᱤ ᱡᱩᱠᱛᱤᱭᱟᱱ ᱦᱚᱲ ᱠᱚ, ᱵᱷᱚᱨᱥᱟ ᱫᱚ ᱩᱱᱠᱩ ᱴᱷᱮᱱ ᱦᱚᱸ ᱢᱮᱱᱟᱜ ᱟᱠᱟᱫᱟ, ᱢᱮᱱᱠᱷᱟᱱ ᱫᱚ ᱩᱱᱠᱩ ᱴᱷᱮᱱ ᱫᱚ ᱥᱮᱴᱮᱨ ᱦᱚᱸ ᱵᱟᱞᱮ ᱫᱟᱲᱮᱭᱟᱜ ᱠᱟᱱᱟ ᱟᱨ ᱩᱱᱠᱩ ᱫᱚ ᱩᱨᱩᱢ ᱦᱚᱸ ᱵᱟᱞᱮ ᱫᱟᱲᱮᱭᱟᱠᱚ ᱠᱟᱱᱟ ᱱᱤᱛᱚᱜ ᱫᱚ᱾ ᱚᱱᱟ ᱦᱤᱥᱟᱹᱵ ᱛᱮᱫᱚ ᱠᱤᱱᱛᱩ ᱟᱞᱮ ᱫᱚ ᱱᱤᱛᱚᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱯᱩᱨᱟᱹᱯᱩᱨᱤ ᱵᱷᱚᱨᱥᱟ᱾